ସମାଜର କାମଟାକୁ ସେମାନେ କରିବା ପାଇଁ ଯାଉଛନ୍ତି, ଯେଉଁ କାମ କି ଆମର କ୍ରିୟାକର୍ମ। ତେଣୁ ସେ ସୁନ୍ଦର ମୋହନଙ୍କର ସ୍ତ୍ରୀ ମରିଯାଇଥିଲେ, ତାହାର କ୍ରିୟାକର୍ମ କରିବା ପାଇଁ ସେଙ୍ଗେଲ ଅଭିଯାନ। ᱡᱩᱫᱤ ᱥᱟᱞᱠᱷᱟᱱ ᱨᱮᱱ ᱥᱮᱛᱟ ᱠᱚ ᱴᱷᱤᱠ ᱮᱸᱜᱟᱛ ᱛᱚᱣᱟ ᱯᱮ ᱱᱩᱱᱩ ᱟᱠᱟᱫ ᱜᱮᱭᱟ, ᱟᱵᱚ ᱫᱚ ᱵᱟᱝ ᱵᱚ ᱢᱮᱱᱮᱜᱼᱟ, ᱢᱮᱱᱠᱷᱟᱱ ᱯᱟᱨᱜᱟᱱᱟ ᱵᱟᱵᱟ ᱠᱚ ᱟᱨ ᱢᱟᱹᱡᱷᱤ ᱵᱟᱵᱟ ᱠᱚ ᱱᱚᱣᱟ ᱠᱟᱛᱷᱟ ᱠᱚ ᱨᱚᱲᱮᱜᱼᱟ᱾ ᱛᱮᱦᱮᱧ ᱫᱩᱠᱷᱤᱨᱟᱢ ᱥᱚᱨᱮᱱᱟᱜ ᱠᱟᱛᱷᱟ ᱜᱮᱵᱚᱱ ᱨᱚᱲᱟ᱾ ᱛᱮᱦᱮᱧ ᱡᱩᱫᱤ ᱟᱡ ᱮ ᱢᱮᱱᱮᱜᱼᱟ ᱡᱟᱦᱟᱸᱭ ᱥᱟᱞᱟᱜ ᱜᱮᱵᱚᱱ ᱵᱟᱯᱞᱟ ᱫᱟᱲᱮᱭᱟᱜᱼᱟ, ᱢᱮᱱᱠᱷᱟᱱ ᱫᱩᱨᱠᱩᱴᱤ ᱟᱹᱛᱩ ᱨᱮᱫᱚ ᱦᱚᱯᱚᱱ ᱟᱭᱳ ᱥᱟᱞᱟᱜ ᱯᱤᱨᱤᱛ ᱥᱟᱹᱜᱟᱹᱭ ᱛᱟᱦᱮᱸ ᱠᱟᱱᱟ ᱢᱮᱱᱛᱮ ᱢᱟᱹᱡᱷᱤ ᱵᱟᱵᱟᱭ ᱥᱟᱵ ᱟᱠᱟᱫ ᱠᱤᱱᱟ᱾ ᱡᱚᱦᱟᱨ, ᱤᱧ ᱵᱤᱠᱨᱚᱢ, ᱟᱯᱮ ᱯᱮ ᱧᱮᱞ ᱫᱟᱲᱮᱭᱟᱜ ᱠᱟᱱᱟ ᱵᱤᱴᱤ ᱰᱤᱡᱤᱴᱟᱞ ᱫᱤᱥᱚᱢ᱾ ᱱᱚᱜᱼᱚᱭ ᱥᱳᱥᱟᱞ ᱢᱤᱰᱤᱭᱟ ᱨᱮ ᱡᱟᱦᱟᱸ ᱜᱩᱨᱞᱟᱹ ᱟᱹᱪᱩᱨᱚᱜ ᱠᱟᱱ, ᱚᱱᱟ ᱠᱷᱟᱹᱛᱤᱨ ᱵᱚᱱ ᱵᱚᱲᱦᱮᱜ ᱠᱟᱱᱟ᱾ ᱛᱮᱦᱮᱧ ᱢᱤᱫ ᱯᱟᱦᱴᱟ ᱨᱮ ᱢᱟᱹᱡᱷᱤ ᱯᱟᱨᱜᱟᱱᱟ ᱢᱚᱦᱚᱞ ᱟᱨ ᱢᱤᱫ ᱯᱟᱦᱴᱟ ᱨᱮ ᱱᱩᱠᱩ ᱵᱚᱦᱚᱜ ᱡᱟᱝ ᱛᱮᱫ ᱥᱮᱸᱜᱮᱞ ᱚᱵᱷᱤᱡᱟᱱ ᱠᱚ ᱢᱮᱱᱮᱜᱼᱟ, ᱢᱟᱨᱮᱱᱟᱜ ᱵᱚᱱ ᱥᱟᱦᱟᱭᱟ, ᱱᱟᱣᱟᱱᱟᱜ ᱵᱚᱱ ᱟᱯᱱᱟᱨᱟ᱾ ᱢᱮᱱᱠᱷᱟᱱ ᱚᱱᱟ ᱫᱚ ᱚᱠᱟ ᱞᱮᱠᱟ ᱜᱟᱱᱚᱜᱼᱟ? ᱛᱮᱦᱮᱧ ᱱᱩᱠᱩ ᱡᱟᱦᱟᱸ ᱛᱤᱱᱟᱹᱜ ᱚᱵᱷᱤᱡᱟᱱ ᱥᱚᱝᱜᱚᱴᱷᱚᱱ ᱠᱚ ᱠᱚ ᱫᱟᱹᱲ ᱢᱮᱥᱟ ᱟᱠᱟᱱ, ᱱᱩᱠᱩ ᱞᱟᱜᱟ ᱯᱩᱪᱩᱡ ᱛᱩᱭᱩ ᱞᱮᱠᱟ, ᱛᱮᱦᱮᱧ ᱱᱩᱠᱩ ᱡᱟᱦᱟᱸ ᱴᱚᱴᱷᱟ ᱨᱮᱠᱚ ᱫᱟᱹᱲ ᱥᱮᱴᱮᱨᱚᱜ ᱠᱟᱱᱟ, ᱢᱮᱱᱠᱷᱟᱱ ᱱᱩᱠᱩ ᱫᱚ ᱟᱯᱟᱱ ᱟᱹᱯᱤᱱ ᱴᱚᱴᱷᱟ ᱨᱮᱱ ᱦᱚᱲ ᱞᱟᱜᱟ ᱯᱩᱪᱩᱡ ᱥᱮᱛᱟ ᱞᱮᱠᱟ ᱥᱚᱝᱜᱚᱴᱷᱚᱱ ᱯᱟᱹᱪᱷᱞᱟᱹ ᱨᱮᱠᱚ ᱫᱟᱹᱲ ᱟᱹᱪᱩᱨᱚᱜ ᱠᱟᱱᱟ᱾ ᱛᱮᱦᱮᱧ ᱚᱱᱟ ᱠᱷᱟᱹᱛᱤᱨ ᱛᱮ ᱛᱮᱦᱮᱧ ᱢᱟᱹᱡᱷᱤ ᱯᱟᱨᱜᱟᱱᱟ ᱠᱚ ᱪᱮᱛᱟᱱ ᱨᱮ ᱟᱨᱳᱯ ᱞᱟᱜᱟᱣ ᱞᱟᱹᱜᱤᱫ ᱦᱚᱸ ᱵᱟᱝ ᱠᱚ ᱯᱟᱹᱪᱷᱞᱟᱹᱜ ᱠᱟᱱᱟ᱾ ᱛᱚ ᱱᱚᱝᱠᱟ ᱧᱮᱞ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱝᱨᱤᱯᱚᱥᱤ ᱵᱚᱱᱚᱛ ᱢᱮᱱᱫᱚ ᱫᱩᱨᱠᱩᱴᱤᱭᱟᱹ ᱟᱹᱛᱩ ᱨᱮ ᱵᱷᱟᱸᱰᱟᱱ ᱩᱢ ᱞᱟᱹᱜᱤᱫ ᱛᱮ ᱛᱤᱱᱟᱹᱜ ᱜᱟᱱ ᱥᱟᱞᱠᱷᱟᱱ ᱨᱮᱱ ᱪᱟᱢᱴᱷᱟ ᱥᱮᱛᱟ ᱢᱮᱱᱫᱚ ᱜᱟᱱᱚᱜᱼᱟ, ᱛᱮᱦᱮᱧ ᱫᱩᱨᱠᱩᱴᱤᱭᱟᱹ ᱟᱹᱛᱩ ᱨᱮ ᱵᱷᱟᱸᱰᱟᱱ ᱠᱟᱹᱢᱤ ᱦᱚᱨᱟ ᱢᱟᱲᱟᱝ ᱞᱟᱹᱜᱤᱫ ᱛᱮ ᱟᱹᱰᱤᱜᱟᱱ ᱟᱭᱢᱟ ᱡᱟᱦᱟᱸ ᱢᱤᱫ ᱴᱚᱴᱷᱟ ᱠᱷᱚᱱ ᱢᱤᱫ ᱪᱟᱨᱮᱡ ᱠᱚ ᱥᱟᱦᱟ ᱦᱚᱪᱚ ᱟᱠᱟᱱ ᱢᱟᱹᱡᱷᱤ ᱴᱷᱮᱱ ᱠᱷᱚᱱ ᱚᱱᱠᱟᱱ ᱦᱚᱲ ᱚᱸᱰᱮ ᱠᱚ ᱫᱟᱹᱲ ᱥᱮᱴᱮᱨᱚᱜ ᱠᱟᱱᱟ᱾ ᱛᱮᱦᱮᱧ ᱱᱚᱝᱠᱟᱱᱟᱜ ᱧᱮᱞ ᱟᱠᱟᱱᱟ ᱵᱟᱹᱨᱯᱟᱫᱟ ᱠᱚᱞᱮᱠᱴᱚᱨ ᱚᱯᱷᱤᱥ ᱥᱟᱢᱱᱟ ᱨᱮ᱾ ᱛᱚ ᱡᱟᱦᱟᱸ ᱛᱤᱱᱟᱹᱜ ᱜᱮ ᱢᱟᱹᱡᱷᱤ ᱵᱟᱵᱟ ᱠᱚ ᱥᱮᱴᱮᱨ ᱞᱮᱱ ᱟᱨ ᱵᱟᱠᱷᱟᱱ ᱯᱟᱨᱜᱟᱱᱟ ᱵᱟᱵᱟ ᱠᱚ ᱥᱮᱴᱮᱨ ᱞᱮᱱ, ᱚᱸᱰᱮ ᱳᱯᱮᱱ ᱪᱮᱞᱮᱧᱡᱽ ᱠᱚ ᱮᱢ ᱟᱠᱟᱫᱼᱟ᱾ ᱡᱟᱦᱟᱸ ᱛᱤᱱᱟᱹᱜ ᱜᱮ ᱥᱟᱞᱠᱷᱟᱱ ᱨᱮᱱ ᱪᱟᱢᱪᱟ ᱥᱮᱛᱟ, ᱢᱮᱱᱫᱚ ᱠᱚᱞᱮᱠᱴᱚᱨ ᱚᱯᱷᱤᱥ ᱥᱟᱢᱱᱟ ᱨᱮ ᱡᱟᱦᱟᱸ ᱛᱤᱱᱟᱹᱜ ᱜᱮ ᱥᱟᱞᱠᱷᱟᱱ ᱪᱟᱢᱪᱟ ᱠᱚᱠᱚ ᱵᱮᱵᱷᱟᱜ ᱠᱟᱱ ᱛᱟᱦᱮᱸ ᱫᱚ, ᱩᱱᱠᱩ ᱨᱟᱵᱟᱝ ᱛᱩᱭᱩ ᱞᱮᱠᱟ, ᱯᱟᱨᱜᱟᱱᱟ ᱵᱟᱵᱟ ᱠᱚ ᱳᱯᱮᱱ ᱪᱮᱞᱮᱧᱡᱽ ᱠᱚ ᱮᱢ ᱟᱠᱟᱫᱼᱟ, ᱛᱚ 20 ᱛᱟᱹᱨᱤᱠᱷ ᱵᱷᱟᱸᱰᱟᱱ ᱩᱢ ᱠᱟᱛᱮ ᱠᱚ ᱫᱮᱠᱷᱟᱣ ᱢᱟ᱾ ᱡᱩᱫᱤ ᱥᱟᱞᱠᱷᱟᱱ ᱨᱮᱱ ᱥᱮᱛᱟ ᱠᱚ ᱴᱷᱤᱠ ᱮᱸᱜᱟᱛ ᱛᱚᱣᱟ ᱯᱮ ᱱᱩᱱᱩ ᱟᱠᱟᱫ ᱜᱮᱭᱟ, ᱟᱵᱚ ᱫᱚ ᱵᱟᱝ ᱵᱚ ᱢᱮᱱᱮᱜᱼᱟ, ᱢᱮᱱᱠᱷᱟᱱ ᱯᱟᱨᱜᱟᱱᱟ ᱵᱟᱵᱟ ᱠᱚ ᱟᱨ ᱢᱟᱹᱡᱷᱤ ᱵᱟᱵᱟ ᱠᱚ ᱱᱚᱣᱟ ᱠᱟᱛᱷᱟ ᱠᱚ ᱨᱚᱲᱮᱜᱼᱟ᱾ ᱛᱚ ᱴᱷᱤᱠ ᱡᱩᱫᱤ ᱮᱸᱜᱟᱛ ᱛᱚᱣᱟ ᱠᱚ ᱱᱩᱱᱩ ᱟᱠᱟᱫ ᱜᱮᱭᱟ, ᱥᱟᱞᱠᱷᱟᱱ ᱨᱮᱱ ᱪᱟᱢᱪᱟ ᱥᱮᱛᱟ ᱠᱚ 20 ᱛᱟᱹᱨᱤᱠᱷ ᱵᱷᱟᱸᱰᱟᱱ ᱩᱢ ᱠᱚᱨᱟᱣ ᱠᱟᱛᱮ ᱠᱚ ᱫᱮᱠᱷᱟᱣ ᱢᱟ᱾ ᱛᱮᱦᱮᱧ ᱢᱟᱹᱡᱷᱤ ᱟᱹᱨᱤ ᱫᱚ ᱪᱮᱫ ᱠᱟᱱᱟ, ᱥᱟᱶᱛᱟ ᱪᱮᱫ ᱠᱟᱱᱟ, ᱱᱚᱣᱟ ᱟᱹᱨᱤ ᱪᱮᱫ ᱠᱟᱱᱟ, ᱛᱮᱦᱮᱧ ᱱᱚᱣᱟ ᱥᱟᱞᱠᱷᱟᱱ ᱨᱮᱱ ᱦᱟᱹᱲᱩᱣᱟᱹ ᱥᱮᱛᱟ ᱩᱱᱠᱩ ᱵᱟᱝ ᱠᱚ ᱵᱟᱲᱟᱭ ᱟᱠᱟᱫ᱾ ᱮᱱ ᱨᱮᱦᱚᱸ ᱢᱮᱱ ᱜᱟᱱᱚᱜᱼᱟ, ᱛᱮᱦᱮᱧ ᱛᱤᱱᱟᱹᱜ ᱜᱟᱱ ᱥᱟᱞᱠᱷᱟᱱ ᱨᱮᱱ ᱪᱟᱢᱪᱟ ᱤᱭᱩᱴᱩᱵᱟᱨ ᱠᱚ, ᱡᱚᱛᱚ ᱦᱚᱲᱟᱜ ᱫᱚ ᱵᱟᱝ ᱵᱚ ᱢᱮᱱᱮᱜᱼᱟ, ᱵᱟᱨᱭᱟ, ᱢᱮᱱᱫᱚ ᱢᱤᱫᱴᱟᱝ ᱫᱚ ᱦᱩᱭᱩᱜ ᱠᱟᱱᱟ ᱥᱟᱱᱛᱟᱲ ᱥᱚᱢᱟᱡᱽ᱾ ᱛᱮᱦᱮᱧ ᱱᱩᱜᱼᱩ ᱱᱩᱠᱤᱱ ᱵᱤᱥᱛᱤ ᱛᱮᱠᱤᱱ ᱪᱟᱞᱟᱜ ᱠᱟᱱᱟ᱾ ᱛᱮᱦᱮᱧ ᱱᱩᱠᱤᱱ ᱚᱱᱟ ᱠᱷᱟᱹᱛᱤᱨ ᱠᱤᱱ ᱢᱮᱱ ᱫᱟᱲᱮᱭᱟᱜ ᱠᱟᱱᱟ, ᱛᱮᱦᱮᱧ ᱟᱡ ᱫᱚ ᱟᱡ ᱞᱮᱠᱟᱭ ᱵᱷᱟᱸᱰᱟᱱᱚᱜᱼᱟ᱾ ᱥᱩᱯᱨᱤᱢ ᱠᱳᱨᱴ ᱢᱤᱫᱴᱟᱝ ᱨᱟᱭ ᱮ ᱮᱢ ᱟᱠᱟᱫᱼᱟ, ᱟᱡ ᱡᱟᱦᱟᱸᱭ ᱥᱟᱞᱟᱜ ᱤᱪᱪᱷᱟᱭᱟ ᱩᱱᱤ ᱥᱟᱞᱟᱜ ᱜᱮ ᱵᱟᱯᱞᱟ ᱫᱟᱲᱮᱭᱟᱜᱼᱟ᱾ ᱟᱵᱚ ᱫᱚ ᱵᱟᱵᱚᱱ ᱢᱮᱱᱮᱜᱼᱟ, ᱢᱮᱱᱠᱷᱟᱱ ᱫᱩᱠᱷᱤᱨᱟᱢ ᱥᱚᱨᱮᱱ ᱱᱚᱣᱟ ᱠᱟᱛᱷᱟ ᱫᱚ ᱨᱚᱲᱮᱜᱼᱟ᱾ ᱛᱮᱦᱮᱧ ᱫᱩᱠᱷᱤᱨᱟᱢ ᱥᱚᱨᱮᱱᱟᱜ ᱠᱟᱛᱷᱟ ᱜᱮᱵᱚᱱ ᱨᱚᱲᱟ᱾ ᱛᱮᱦᱮᱧ ᱡᱩᱫᱤ ᱟᱡ ᱮ ᱢᱮᱱᱮᱜᱼᱟ ᱡᱟᱦᱟᱸᱭ ᱥᱟᱞᱟᱜ ᱜᱮᱵᱚᱱ ᱵᱟᱯᱞᱟ ᱫᱟᱲᱮᱭᱟᱜᱼᱟ, ᱢᱮᱱᱠᱷᱟᱱ ᱫᱩᱨᱠᱩᱴᱤ ᱟᱹᱛᱩ ᱨᱮᱫᱚ ᱦᱚᱯᱚᱱ ᱟᱭᱳ ᱥᱟᱞᱟᱜ ᱯᱤᱨᱤᱛ ᱥᱟᱹᱜᱟᱹᱭ ᱛᱟᱦᱮᱸ ᱠᱟᱱᱟ ᱢᱮᱱᱛᱮ ᱢᱟᱹᱡᱷᱤ ᱵᱟᱵᱟᱭ ᱥᱟᱵ ᱟᱠᱟᱫ ᱠᱤᱱᱟ᱾ ᱢᱮᱱᱠᱷᱟᱱ ᱱᱚᱝᱠᱟᱱᱟᱜ ᱦᱚᱸ ᱫᱩᱠᱷᱤᱨᱟᱢ ᱥᱚᱨᱮᱱᱮ ᱮᱠᱥᱮᱯᱴ ᱮ ᱮᱢᱮᱜᱼᱟ ᱡᱮ ᱵᱟᱝ, ᱵᱟᱯᱞᱟ ᱫᱚ ᱜᱟᱱᱚᱜ ᱜᱮᱭᱟ᱾ ᱛᱚ ᱱᱚᱰᱮ ᱠᱷᱚᱱ ᱜᱮ ᱵᱟᱲᱟᱭ ᱧᱟᱢᱚᱜ ᱠᱟᱱᱟ, ᱱᱩᱠᱩ ᱥᱟᱞᱠᱷᱟᱱ ᱨᱮᱱ ᱡᱟᱦᱟᱸ ᱛᱤᱱᱟᱹᱜ ᱜᱮ ᱪᱟᱢᱪᱟ ᱥᱮᱛᱟ ᱠᱚ, ᱱᱩᱠᱩ ᱫᱚ ᱮᱸᱜᱟᱛ ᱥᱟᱞᱟᱜ ᱦᱚᱸᱠᱚ ᱵᱟᱯᱞᱟᱜ, ᱱᱤᱡᱮᱨ ᱵᱚᱭᱦᱟ ᱥᱟᱞᱟᱜ ᱦᱚᱸᱠᱚ ᱵᱟᱯᱞᱟᱜ, ᱱᱤᱡᱮᱨ ᱫᱮ ᱵᱷᱟᱹᱜᱤᱱ ᱥᱟᱞᱟᱜ ᱦᱚᱸᱠᱚ ᱵᱟᱯᱞᱟᱜ᱾ ᱠᱟᱦᱮ ᱠᱤ ᱥᱩᱯᱨᱤᱢ ᱠᱳᱨᱴ ᱡᱚᱡᱽ ᱮ ᱮᱢ ᱟᱠᱟᱫ, ᱥᱩᱯᱨᱤᱢ ᱠᱳᱨᱴ ᱨᱟᱭ ᱮᱢ ᱟᱠᱟᱫ ᱫᱚ᱾ ᱥᱩᱯᱨᱤᱢ ᱠᱳᱨᱴ ᱨᱟᱭ ᱮᱢ ᱠᱮᱜᱼᱟ ᱢᱮᱱᱛᱮ ᱛᱮᱦᱮᱧ ᱱᱩᱠᱩ 12 ᱵᱤᱫᱷᱩᱣᱟᱹ ᱥᱟᱞᱠᱷᱟᱱ ᱪᱟᱢᱪᱟ ᱠᱚ ᱡᱟᱦᱟᱸᱭ ᱥᱟᱞᱟᱜ ᱠᱚ ᱵᱟᱯᱞᱟ ᱫᱟᱲᱮᱭᱟᱜᱼᱟ᱾ ᱛᱚ ᱞᱟᱡᱟᱣ ᱨᱮᱭᱟᱜ ᱠᱟᱛᱷᱟ ᱠᱟᱱᱟ, ᱥᱟᱞᱠᱷᱟᱱ ᱥᱮᱛᱟ ᱠᱚ ᱛᱚ ᱳᱯᱮᱱ ᱪᱮᱞᱮᱧᱡᱽ ᱠᱚ ᱮᱢ ᱟᱠᱟᱫ ᱢᱟᱹᱡᱷᱤ ᱯᱟᱨᱜᱟᱱᱟ ᱟᱨ ᱫᱩᱨᱠᱩᱴᱤᱭᱟᱹ ᱟᱹᱛᱩ ᱨᱮᱱ ᱦᱚᱲ ᱫᱚ 20 ᱛᱟᱹᱨᱤᱠᱷ ᱦᱤᱞᱳᱜ, ᱢᱮᱱᱫᱚ 20 ᱛᱟᱹᱨᱤᱠᱷ ᱦᱤᱞᱳᱜ ᱵᱷᱟᱸᱰᱟᱱ ᱩᱢ ᱠᱚᱨᱟᱣ ᱠᱟᱛᱮ ᱠᱚ ᱫᱮᱠᱷᱟᱣ ᱢᱟ᱾ ᱟᱨ ᱚᱸᱰᱮ ᱡᱩᱫᱤ ᱥᱟᱞᱠᱷᱟᱱ ᱨᱤᱱ ᱨᱟᱹᱥᱤᱭᱟᱹ ᱠᱚ ᱟᱨ ᱵᱟᱠᱷᱟᱱ ᱪᱟᱢᱪᱟ ᱠᱚ ᱱᱚᱣᱟ ᱵᱷᱤᱰᱤᱭᱳ ᱯᱷᱩᱴᱮᱡᱽ ᱯᱮ ᱧᱮᱞᱮᱫ ᱜᱮᱭᱟ, ᱛᱮᱦᱮᱧ ᱵᱟᱝᱨᱤᱯᱚᱥᱤ ᱯᱩᱞᱤᱥ ᱥᱩᱢᱩᱝ ᱫᱚ ᱟᱞᱚᱯᱮ ᱤᱫᱤ ᱠᱚᱣᱟ ᱚᱸᱰᱮ ᱫᱚ᱾ ᱠᱟᱦᱮ ᱠᱤ ᱱᱤᱛᱚᱜ ᱢᱟᱹᱡᱷᱤ ᱯᱟᱨᱜᱟᱱᱟ ᱢᱚᱦᱚᱞ ᱵᱟᱝ ᱫᱚ ᱯᱩᱥᱤ ᱞᱮᱠᱟ ᱨᱟᱢᱟ ᱛᱟᱠᱚ ᱜᱚᱡᱮᱞᱟᱜ ᱴᱷᱤᱠ ᱟᱠᱟᱫ ᱠᱚ ᱟᱯᱮ ᱨᱟᱹᱵᱩ ᱠᱚ ᱵᱟᱠᱷᱨᱟ᱾ ᱵᱟᱝᱨᱤᱯᱩᱥᱤ ᱯᱩᱞᱤᱥ ᱥᱩᱢᱩᱝ ᱫᱚ ᱟᱞᱚᱯᱮ ᱤᱫᱤ ᱠᱚᱣᱟ᱾ ᱡᱩᱫᱤ ᱯᱮ ᱫᱟᱲᱮᱭᱟᱜ ᱠᱟᱱ ᱠᱷᱟᱱ ᱫᱚ ᱩᱱᱠᱩ ᱤᱱᱰᱤᱭᱟ ᱵᱚᱰᱚᱨ ᱨᱮ ᱡᱟᱦᱟᱸ ᱢᱮᱱᱟᱜ ᱠᱚᱣᱟ BSF ᱡᱚᱣᱟᱱ ᱠᱚ, ᱩᱱᱠᱩ ᱤᱫᱤ ᱠᱚᱯᱮ᱾ ᱠᱟᱦᱮ ᱠᱤ ᱢᱟᱹᱡᱷᱤ ᱯᱟᱨᱜᱟᱱᱟ ᱢᱚᱦᱚᱞ ᱜᱩᱞᱤ ᱜᱚᱡ ᱠᱚᱯᱮ᱾ ᱠᱟᱦᱮ ᱠᱤ ᱥᱚᱝᱵᱤᱫᱷᱟᱱ ᱨᱮ ᱟᱯᱮᱭᱟᱜ ᱡᱳᱨ ᱢᱮᱱᱟᱜᱼᱟ ᱪᱮ? ᱛᱮᱦᱮᱧ ᱱᱚᱝᱠᱟᱱᱟᱜ ᱠᱟᱛᱷᱟ ᱟᱵᱚ ᱫᱚ ᱵᱟᱢ ᱢᱮᱱᱮᱜᱼᱟ ᱡᱮ ᱢᱟᱹᱡᱷᱤ ᱯᱟᱨᱜᱟᱱᱟ ᱢᱟᱦᱟᱞ ᱠᱚ ᱢᱮᱱᱮᱜᱼᱟ᱾ ᱛᱚ ᱛᱮᱦᱮᱧ ᱱᱩᱠᱩ ᱟᱹᱫᱤᱢ ᱡᱟᱹᱛᱤ ᱠᱚ ᱚᱠᱟ ᱨᱮᱠᱚ ᱡᱚᱱᱢᱚ ᱟᱠᱟᱱᱟ, ᱚᱠᱟ ᱨᱮᱠᱚ ᱵᱚᱦᱟᱜᱼᱟ, ᱱᱚᱣᱟ ᱫᱚ ᱢᱟᱹᱡᱷᱤ ᱟᱹᱨᱤ, ᱢᱟᱹᱡᱷᱤ ᱵᱟᱵᱟ ᱠᱚᱜᱮ ᱠᱚ ᱵᱟᱲᱟᱭᱟ᱾ ᱛᱮᱦᱮᱧ ᱥᱟᱞᱠᱷᱟᱱ ᱥᱮᱛᱟ ᱫᱚ ᱵᱟᱝ ᱠᱚ ᱵᱟᱲᱟᱭᱟ᱾ ᱛᱮᱦᱮᱧ ᱱᱚᱝᱠᱟᱱᱟᱜ ᱠᱟᱛᱷᱟ ᱨᱚᱲᱮᱫᱼᱟ ᱵᱚᱱ ᱟᱵᱚ ᱫᱚ ᱵᱷᱟᱹᱲᱤᱡ ᱠᱟᱱᱟ ᱵᱚᱱ ᱢᱮᱱ ᱵᱟᱠᱷᱨᱟ᱾ ᱛᱮᱦᱮᱧ ᱱᱩᱠᱩ ᱛᱤᱱᱟᱹᱜ ᱜᱟᱱ ᱥᱟᱞᱠᱷᱟᱱ ᱥᱮᱛᱟ ᱤᱭᱩᱴᱩᱵᱟᱨ ᱠᱚ, ᱫᱩᱠᱷᱤᱨᱟᱢ ᱥᱚᱨᱮᱱ ᱱᱤᱛᱚᱜ ᱦᱚᱸᱭ ᱨᱚᱲ ᱥᱮᱴᱮᱡᱮᱜᱼᱟ ᱡᱮ ᱟᱯᱮᱭᱟᱜ ᱫᱚ ᱛᱟᱯᱮ ᱚᱸᱰᱮ ᱫᱚ ᱪᱮᱫ ᱪᱟᱞᱟᱜ ᱠᱟᱱᱟ? ᱢᱟᱹᱡᱷᱤ ᱟᱹᱨᱤ ᱠᱚ ᱡᱩᱫᱤ ᱵᱟᱝ ᱪᱟᱞᱟᱜ ᱠᱟᱱᱟ, ᱟᱯᱮ ᱥᱟᱞᱠᱷᱟᱱ ᱨᱮᱱ ᱪᱟᱢᱪᱟ ᱠᱚ ᱟᱨ ᱵᱟᱝ ᱫᱚ ᱯᱮ ᱜᱩᱛᱤ ᱠᱟᱱ, ᱟᱯᱮ ᱫᱚ ᱛᱟᱯᱮ ᱪᱮᱫᱟᱜ ᱪᱟᱞᱟᱜ ᱠᱟᱱᱟ? ᱛᱚ ᱢᱟᱹᱡᱷᱤ ᱯᱟᱨᱜᱟᱱᱟ ᱳᱯᱮᱱ ᱪᱮᱞᱮᱧᱡᱽ ᱠᱚ ᱮᱢ ᱟᱠᱟᱫ, 20 ᱛᱟᱹᱨᱤᱠᱷ ᱦᱤᱞᱳᱜ ᱠᱚᱨᱟᱣ ᱠᱟᱛᱮ ᱫᱮᱠᱷᱟᱣ ᱯᱮ᱾ ᱛᱚ ᱚᱱᱟ ᱛᱟᱺᱜᱤ ᱨᱮᱜᱮ ᱵᱚ ᱛᱟᱦᱮᱱ ᱠᱟᱱᱟ, 20 ᱛᱟᱹᱨᱤᱠᱷ ᱚᱠᱟ ᱞᱮᱠᱟ ᱵᱷᱟᱸᱰᱟᱱ ᱠᱚ ᱩᱢᱩᱜ ᱠᱟᱱᱟ ᱥᱮᱸᱜᱮᱞ ᱥᱚᱝᱜᱚᱴᱷᱚᱱ, ᱟᱨ ᱪᱮᱫ ᱞᱮᱠᱟ ᱵᱟᱝ ᱠᱚ ᱩᱢ ᱦᱚᱪᱚ ᱠᱟᱱᱟ ᱢᱟᱹᱡᱷᱤ ᱯᱟᱨᱜᱟᱱᱟ ᱢᱟᱦᱟᱞ, ᱱᱚᱣᱟ ᱜᱮᱵᱚᱱ ᱧᱮᱞᱟ᱾ ᱟᱨ ᱱᱚᱣᱟ ᱨᱮᱭᱟᱜ ᱦᱩᱰᱤᱧ ᱢᱟᱪᱷᱟ ᱵᱷᱤᱰᱤᱭᱳ ᱠᱞᱤᱯ ᱵᱚᱱ ᱧᱮᱞᱟ, ᱛᱟᱭᱚᱢ ᱛᱮ ᱵᱟᱹᱲᱛᱤ ᱠᱟᱛᱷᱟ ᱵᱚᱱ ᱜᱟᱯᱟᱞᱢᱟᱨᱟᱣᱟ᱾ ବୁଦ୍ଧିରାମ ମାଝୀ, ଆମ ଆଦିବାସୀ ସାନ୍ତାଳ ସମାଜର ମାଝୀ ପାରଗାନା ବ୍ୟବସ୍ଥାର ମୁଁ ଜଣେ ପାରଗାନା। ଆଜି ଆମେ ମୟୂରଭଞ୍ଜ ଜିଲ୍ଲା ଆଜି କଲେକ୍ଟର ପାଖକୁ ଆସିଥିଲୁ ଏଥିପାଇଁ, ଆମର ବାଙ୍ଗରିପୋଷି ବ୍ଲକ ଦରଗଟିଆ ଗ୍ରାମରେ ଆମର ଯେଉଁ ଆଦିବାସୀ ସମାଜ ବ୍ୟବସ୍ଥା ଅଛି, ଗୋଟେ ଗ୍ରାମରେ ସମାଜ ବ୍ୟବସ୍ଥା ଅଛି ଏବଂ ଆମର ସେ ଗ୍ରାମରେ ମାଝୀ ବାବା ତାଙ୍କର ସମାଜରେ ସେ ମୁଖ୍ୟ। ତେଣୁ ସେଇ ଗାଁରେ ଆମର ଜନ୍ମଠାରୁ ମୃତ୍ୟୁ ପର୍ଯ୍ୟନ୍ତ କାମ ଆମର ସେ ମାଝୀ ବାବା କରନ୍ତି ଏବଂ ଗାଁ ଲୋକଙ୍କ ଦ୍ୱାରା ହୁଏ ଏବଂ ସମାଜ ବ୍ୟବସ୍ଥା ଅନୁସାରେ ହୁଏ। କିନ୍ତୁ ଏଠି ସେଙ୍ଗେଲ ଅଭିଯାନ ଗୋଟେ ସାଙ୍ଗଠନିକ, ଯେଉଁଟାକି ସାଲଖାନ ମୁର୍ମୁ ତାର ମୁଖ୍ୟ ଏବଂ ଆମର ନାରାୟଣ ମୁର୍ମୁ ସିଏ ବି ଜଣେ କର୍ମକର୍ତ୍ତା। ସେମାନେ ସେଇ ଯେଉଁ ସମାଜର କାମଟାକୁ ସେମାନେ କରିବା ପାଇଁ ଯାଉଛନ୍ତି, ଯେଉଁ କାମ କି ଆମର କ୍ରିୟାକର୍ମ। ତେଣୁ ସେ ସୁନ୍ଦର ମୋହନଙ୍କର ସ୍ତ୍ରୀ ମରିଯାଇଥିଲେ, ତାହାର କ୍ରିୟାକର୍ମ କରିବା ପାଇଁ ସେଙ୍ଗେଲ ଅଭିଯାନ ତରଫରୁ ସେଟା କରାଯିବ। କିନ୍ତୁ ଆମର ପ୍ରତ୍ୟେକ ସମାଜର କାମ ସମାଜ ବ୍ୟବସ୍ଥା ଅନୁସାରେ ହୁଏ। ତେଣୁ ସିଏ ସେଙ୍ଗେଲ ଅଭିଯାନ ଗୋଟେ ସଂଗଠନ, ସେ ଗୋଟେ ଜେଡିପି ଦଳର ଜଣେ ଲିଡର, ଏବଂ ସେ କେମିତି ସମାଜ ବ୍ୟବସ୍ଥାକୁ, ସେ ସମାଜର ବ୍ୟବସ୍ଥାକୁ କେମିତି କାର୍ଯ୍ୟ କରିବେ, ତାରି ବିରୁଦ୍ଧରେ ଯେଉଁ 20 ତାରିଖ ଦିନ ସେମାନେ ଗୋଟେ ଶୁଦ୍ଧିକ୍ରିୟା କରିବା ପାଇଁ ଡେଟ୍ ନେଇଛନ୍ତି, ସେ ଶୁଦ୍ଧିକ୍ରିୟା କାର୍ଯ୍ୟକ୍ରମକୁ ବନ୍ଦ କରାଯାଉ ଏବଂ ସମାଜ ବସି ଗୋଟେ ନିଷ୍ପତ୍ତି କରାଯାଉ ଯେ ସେ କେମିତି ତାର ଶୁଦ୍ଧିକ୍ରିୟା କାମ କରିବ। ଏଇଥିପାଇଁ ଆମେ ଜିଲ୍ଲାପାଳଙ୍କୁ ଗୋଟେ ଆମେ ଦାବି ଉପସ୍ଥାପନ କଲୁ ଏବଂ ଏହାର ଅବିକଳ ନକଲ ଆମେ ଏସପି, ଏସଡିପିଓ, ତହସିଲ, ଆଇସି, ବିଡିଓଙ୍କୁ ବି ଆମେ ହସ୍ତଗତ କରୁଛୁ। ଯଦି ଆଗାମୀ ଦିନରେ ସେମାନେ ଜୋର ଜାର କରନ୍ତି, ତାହେଲେ ଏଠି ସମାଜ ଭିତରେ ଗୋଟେ ସାମାଜିକ ଦଙ୍ଗା ହେବ ଏବଂ ସମାଜର ବହୁତ ଆମର ଏଠି ସମାଜ ଭିତରେ ଲଢ଼େଇ ହେବ ଏବଂ ଏଟା ସମାଜ କେବେ ବରଦାସ୍ତ କରିବନି। ନମସ୍କାର। ᱥᱟᱱᱛᱟᱲ ᱥᱚᱢᱟᱡᱽ ᱢᱟᱹᱡᱷᱤ ᱯᱟᱨᱜᱟᱱᱟ ᱵᱮᱵᱚᱥᱛᱷᱟ ᱡᱤᱛᱠᱟᱹᱨ! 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 ᱥᱟᱱᱛᱟᱲ ᱥᱚᱢᱟᱡᱽ ᱢᱟᱹᱡᱷᱤ ᱯᱟᱨᱜᱟᱱᱟ ᱵᱮᱵᱚᱥᱛᱷᱟ ᱡᱤᱛᱠᱟᱹᱨ! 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 ᱥᱟᱱᱛᱟᱲ ᱥᱚᱢᱟᱡᱽ ᱢᱟᱹᱡᱷᱤ ᱯᱟᱨᱜᱟᱱᱟ ᱵᱮᱵᱚᱥᱛᱷᱟ ᱡᱤᱛᱠᱟᱹᱨ! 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 ᱥᱟᱨᱱᱟ ᱫᱷᱚᱨᱚᱢ ᱡᱤᱛᱠᱟᱹᱨ! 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 ᱥᱟᱨᱱᱟ ᱫᱷᱚᱨᱚᱢ ᱡᱤᱛᱠᱟᱹᱨ! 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 ᱥᱟᱨᱱᱟ ᱫᱷᱚᱨᱚᱢ ᱡᱤᱛᱠᱟᱹᱨ! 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 ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱤᱛᱠᱟᱹᱨ! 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 ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱤᱛᱠᱟᱹᱨ! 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 ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱤᱛᱠᱟᱹᱨ! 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 ᱡᱟᱦᱮᱨ ᱜᱟᱲ ᱥᱟᱱᱛᱟᱲ ᱠᱚ ᱡᱩᱢᱤᱫᱚᱜ ᱵᱚᱱ᱾ ᱡᱟᱦᱮᱨ ᱜᱟᱲ ᱥᱟᱱᱛᱟᱲ ᱠᱚ ᱡᱩᱢᱤᱫᱚᱜ ᱵᱚᱱ᱾ ᱡᱟᱦᱮᱨ ᱜᱟᱲ ᱥᱟᱱᱛᱟᱲ ᱠᱚ ᱡᱩᱢᱤᱫᱚᱜ ᱵᱚᱱ᱾ ᱫᱩᱠᱷᱤᱨᱟᱢ ᱥᱚᱨᱮᱱ ᱢᱮᱱᱫᱚ ᱥᱟᱱᱛᱟᱲ ᱥᱚᱢᱟᱡᱽ ᱤᱭᱩᱴᱩᱵᱽ ᱪᱮᱱᱮᱞ᱾ ᱛᱮᱦᱮᱧ ᱱᱩᱠᱤᱱ ᱫᱚ ᱵᱟᱝ ᱫᱚ ᱥᱮᱸᱜᱮᱞ ᱚᱵᱷᱤᱡᱟᱱᱟᱜ ᱢᱤᱫᱴᱟᱝ ᱴᱷᱤᱠᱟᱹ ᱠᱤᱱ ᱥᱟᱵ ᱟᱠᱟᱫᱼᱟ᱾ ᱛᱮᱦᱮᱧ ᱫᱩᱠᱷᱤᱨᱟᱢ ᱥᱚᱨᱮᱱᱟᱜ ᱦᱚᱸ ᱤᱭᱩᱴᱩᱵᱽ ᱠᱚᱨᱮ ᱦᱚᱴᱟᱜ ᱟᱹᱪᱩᱨ ᱯᱮ᱾ ᱛᱮᱦᱮᱧ ᱚᱠᱟᱨᱮ ᱜᱤᱫᱽᱨᱟᱹ ᱠᱚ ᱴᱩᱣᱟᱹᱨᱚᱜ ᱠᱟᱱᱟ, ᱚᱠᱟᱨᱮ ᱟᱹᱫᱤᱵᱟᱹᱥᱤ ᱠᱚᱠᱚ ᱞᱟᱜᱟ ᱦᱚᱪᱚᱜ ᱠᱟᱱᱟ, ᱚᱠᱟᱨᱮ ᱦᱟᱥᱟ ᱠᱚ ᱨᱮᱡ ᱦᱚᱪᱚᱜ ᱠᱟᱱᱟ, ᱚᱠᱟᱨᱮ ᱫᱤᱠᱩ ᱥᱟᱞᱟᱜ ᱠᱚ ᱛᱟᱯᱟᱢ ᱠᱟᱱᱟ, ᱚᱱᱠᱟᱱᱟᱜ ᱫᱚ ᱩᱱᱠᱤᱱᱟᱜ ᱢᱮᱫ ᱨᱮᱫᱚ ᱵᱟᱝ ᱴᱷᱩᱜᱼᱟ᱾ ᱛᱮᱦᱮᱧ ᱥᱮᱸᱜᱮᱞ ᱚᱵᱷᱤᱡᱟᱱ ᱚᱠᱟᱨᱮ ᱵᱮᱨᱮᱞ ᱫᱟᱜ ᱛᱮ ᱵᱟᱯᱞᱟᱜ ᱠᱟᱱᱟᱭ, ᱚᱠᱟᱨᱮ ᱵᱮᱨᱮᱞ ᱫᱟᱜ ᱛᱮ ᱵᱷᱟᱸᱰᱟᱱᱚᱜ ᱠᱟᱱᱟᱭ, ᱚᱠᱚᱭ ᱚᱠᱟ ᱨᱮᱠᱚ ᱵᱟᱨᱚᱱ ᱟᱠᱟᱫᱮᱭᱟ, ᱱᱚᱜᱼᱚ ᱱᱚᱣᱟ ᱡᱤᱱᱤᱥ ᱟᱹᱠᱤᱱᱟᱜ ᱢᱮᱫ ᱨᱮᱫᱚ ᱪᱟᱲᱦᱟᱜᱼᱟ᱾ ᱞᱟᱡᱟᱣ ᱫᱚᱨᱠᱟᱨ᱾ ᱛᱮᱦᱮᱧ ᱫᱩᱠᱷᱤᱨᱟᱢ ᱥᱚᱨᱮᱱ ᱦᱚᱸ ᱱᱚᱰᱮ ᱠᱷᱚᱱ ᱵᱟᱲᱟᱭ ᱧᱟᱢᱚᱜ ᱠᱟᱱᱟ, ᱫᱩᱠᱷᱤᱨᱟᱢ ᱥᱚᱨᱮᱱ ᱦᱚᱸ ᱯᱟᱞᱮ ᱟᱡᱟᱜ ᱡᱟᱱᱟᱢ ᱟᱹᱛᱩ ᱫᱤᱥᱚᱢ ᱨᱮᱫᱚ ᱢᱟᱹᱡᱷᱤ ᱟᱹᱨᱤ ᱠᱷᱚᱱ ᱫᱚ ᱯᱟᱞᱮᱱᱚᱜ ᱢᱤᱫ ᱪᱟᱨᱮ ᱫᱚᱠᱚ ᱥᱟᱦᱟ ᱡᱟᱦᱟᱱ ᱟᱠᱟᱫᱮ ᱜᱮᱭᱟ᱾ ᱚᱱᱟ ᱠᱷᱟᱹᱛᱤᱨ ᱛᱮᱦᱮᱧ ᱱᱚᱝᱠᱟᱱ ᱠᱟᱛᱷᱟᱭ ᱯᱟᱹᱜᱩᱨ ᱫᱟᱲᱮᱭᱟᱜ ᱠᱟᱱᱟ᱾ ᱛᱚ ᱱᱮᱦᱚᱨ ᱛᱟᱦᱮᱱ ᱠᱟᱱᱟ, ᱡᱟᱦᱟᱸ ᱟᱹᱛᱩ ᱨᱤᱱᱤᱡ ᱫᱩᱠᱷᱤᱨᱟᱢ ᱥᱚᱨᱮᱱ ᱟᱨ ᱵᱟᱠᱷᱟᱱ ᱚᱸᱰᱮᱱᱤᱡ ᱢᱟᱹᱡᱷᱤ ᱵᱟᱵᱟ, ᱛᱮᱦᱮᱧ ᱟᱹᱵᱤᱱ ᱦᱚᱸ ᱠᱟᱹᱴᱤᱡ ᱴᱚᱴᱷᱟ ᱨᱮᱱ ᱢᱟᱹᱡᱷᱤ ᱵᱟᱵᱟ ᱠᱟᱱᱟ ᱵᱤᱱ᱾ ᱛᱮᱦᱮᱧ ᱟᱹᱵᱤᱱᱟᱜ ᱟᱹᱛᱩ ᱫᱤᱥᱚᱢ ᱨᱮ ᱢᱤᱫᱴᱤᱡ ᱱᱩᱭ ᱥᱟᱞᱠᱷᱟᱱ ᱥᱮᱛᱟ ᱢᱤᱫᱴᱟᱝ ᱟᱹᱛᱷᱟᱹᱣᱲᱤ ᱵᱷᱩᱜ ᱜᱤᱰᱤᱭᱮᱫᱼᱟᱭ, ᱠᱤᱱᱛᱩ ᱟᱹᱵᱤᱱ ᱫᱚ ᱵᱨᱮᱠ ᱮᱵᱤᱱ᱾ ᱡᱩᱫᱤ ᱵᱟᱹᱵᱤᱱ ᱫᱟᱲᱮᱭᱟᱜ ᱠᱟᱱ ᱠᱷᱟᱱ ᱟᱲᱟᱜ ᱜᱤᱰᱤ ᱠᱟᱭ ᱵᱤᱱ, ᱟᱲᱟᱜ ᱜᱤᱰᱤ ᱥᱚᱸᱰᱷᱚ ᱞᱮᱠᱟ᱾ ᱩᱱᱤ ᱫᱚ ᱡᱟᱦᱟᱸ ᱵᱟᱲᱜᱮ ᱨᱮ ᱵᱚᱞᱚ ᱞᱮᱱᱠᱷᱟᱱ ᱥᱮᱸᱰᱚ ᱡᱟᱦᱟᱸ ᱞᱮᱠᱟ ᱠᱚ ᱠᱩᱥᱛᱟᱹᱱ ᱠᱚᱣᱟ, ᱫᱤᱱ ᱦᱤᱞᱳᱜ ᱫᱩᱠᱷᱤᱨᱟᱢ ᱥᱚᱨᱮᱱ ᱦᱚᱸ ᱚᱱᱠᱟ ᱠᱚ ᱠᱩᱥᱛᱟᱹᱱᱮᱭᱟ᱾ ᱛᱮᱦᱮᱧ ᱨᱚᱨᱚᱲ ᱠᱟᱱᱟᱭ, ᱡᱩᱫᱤ ᱥᱩᱯᱨᱤᱢ ᱠᱳᱨᱴ ᱨᱟᱭ ᱮ ᱮᱢ ᱟᱠᱟᱫᱼᱟ, ᱢᱮᱱᱠᱷᱟᱱ ᱦᱚᱯᱚᱱ ᱟᱭᱳ ᱥᱟᱞᱟᱜ ᱮᱢ ᱵᱟᱯᱞᱟᱜᱼᱟ, ᱵᱷᱟᱹᱜᱽᱱᱟᱹ ᱠᱩᱲᱤ ᱥᱟᱞᱟᱜ ᱮᱢ ᱵᱟᱯᱞᱟᱜᱼᱟ, ᱱᱤᱡᱮᱨ ᱢᱤᱥᱨᱟ ᱥᱟᱞᱟᱜ ᱮᱢ ᱵᱟᱯᱞᱟᱜᱼᱟ, ᱱᱚᱣᱟ ᱠᱟᱛᱷᱟ ᱡᱩᱫᱤ ᱢᱟᱹᱡᱷᱤ ᱢᱮᱱᱮᱫ ᱠᱷᱟᱱ, ᱢᱮᱱᱟ ᱫᱚ ᱵᱟᱝᱟ, ᱩᱱᱤ ᱫᱚ ᱰᱟᱸᱰᱚᱢ ᱴᱟᱠᱟ ᱡᱚᱢ ᱞᱟᱹᱜᱤᱫ ᱩᱞᱤ ᱫᱟᱜ ᱡᱚᱨᱚᱜ ᱠᱟᱱᱟ᱾ ᱡᱚᱛᱚ ᱠᱷᱚᱱ ᱵᱟᱨᱚ ᱵᱤᱫᱽᱫᱷᱚ ᱫᱚᱯᱮ ᱦᱩᱭᱩᱜ ᱠᱟᱱᱟ ᱟᱯᱮ ᱥᱮᱸᱜᱮᱞ ᱥᱚᱝᱜᱚᱴᱷᱚᱱ ᱜᱮ᱾ ᱱᱚᱣᱟ ᱠᱷᱟᱹᱛᱤᱨ ᱛᱮᱦᱮᱧ ᱟᱵᱚᱣᱟᱜ ᱥᱚᱢᱟᱡᱽ, ᱟᱵᱚᱣᱟᱜ ᱡᱟᱹᱛᱤ ᱛᱮᱦᱮᱧ ᱵᱚᱦᱟᱜ ᱠᱟᱱᱟ᱾ ᱢᱟᱹᱡᱷᱤ ᱵᱟᱵᱟ ᱱᱤᱛᱚᱜ ᱦᱟᱹᱨᱤᱡ ᱫᱩᱨᱠᱩᱴᱤᱭᱟᱹ ᱢᱟᱹᱡᱷᱤ ᱵᱟᱵᱟ ᱡᱮ ᱠᱤᱱ ᱱᱤᱡᱮᱨ ᱦᱚᱯᱚᱱ ᱟᱭᱳ ᱥᱟᱞᱟᱜ ᱥᱟᱹᱜᱟᱹᱭ ᱫᱚᱦᱚ ᱞᱮᱫ ᱠᱷᱟᱹᱛᱤᱨ, ᱪᱮᱫ ᱠᱷᱟᱹᱛᱤᱨ ᱫᱤᱥᱚᱢ ᱥᱟᱢᱟᱝ ᱨᱮ ᱵᱟᱭ ᱯᱟᱥᱱᱟᱣᱮᱫᱼᱟ? ᱢᱮᱱᱠᱷᱟᱱ ᱚᱱᱟ ᱫᱚ ᱢᱚᱬᱮ ᱢᱚᱠᱟ ᱰᱷᱚᱰᱟ ᱨᱮ ᱠᱟᱛᱷᱟ ᱛᱚᱯᱟ ᱥᱟᱱᱟ ᱞᱮᱫᱮ ᱛᱟᱦᱮᱸᱫ᱾ ᱛᱮᱦᱮᱧ ᱵᱚᱲᱦᱮ ᱟᱠᱟᱱᱟᱭ ᱛᱮᱦᱮᱧ ᱱᱚᱣᱟ ᱥᱟᱢᱟᱝ ᱛᱮ ᱥᱚᱫᱚᱨ ᱞᱟᱹᱜᱤᱫ ᱛᱮ᱾ ᱛᱮᱦᱮᱧ ᱟᱯᱮ ᱞᱮᱠᱟᱱ ᱡᱟᱞ ᱪᱟᱴᱟᱜ ᱥᱮᱸᱜᱮᱞ ᱚᱵᱷᱤᱡᱟᱱ ᱠᱚ ᱠᱷᱟᱹᱛᱤᱨ ᱛᱮ ᱛᱮᱦᱮᱧ ᱢᱟᱨᱟᱝ ᱢᱟᱨᱟᱝ ᱠᱟᱛᱷᱟ ᱯᱷᱟᱫᱟ ᱛᱮ ᱚᱰᱚᱠᱚᱜ ᱠᱟᱱᱟ᱾ ᱛᱮᱦᱮᱧ ᱥᱟᱞᱠᱷᱟᱱ ᱢᱩᱨᱢᱩ ᱡᱟᱦᱟᱸ ᱞᱮᱠᱟ ᱞᱟᱲᱠᱟ ᱥᱟᱞᱟᱜ ᱵᱟᱯᱞᱟ ᱟᱠᱟᱱᱟ, ᱛᱮᱦᱮᱧ ᱱᱩᱭ ᱫᱩᱠᱷᱤᱨᱟᱢ ᱦᱚᱸ ᱯᱟᱞᱮᱱᱚᱜ ᱮᱴᱟᱜ ᱡᱟᱹᱛᱤ ᱠᱚ ᱥᱟᱞᱟᱜ ᱵᱟᱯᱞᱟ ᱟᱠᱟᱱ ᱠᱷᱟᱹᱛᱤᱨ ᱛᱮ ᱛᱮᱦᱮᱧ ᱱᱚᱝᱠᱟᱱ ᱠᱟᱛᱷᱟ ᱨᱚᱲ ᱫᱟᱲᱮᱭᱟᱜ ᱠᱟᱱᱟ᱾ ᱛᱮᱦᱮᱧ ᱞᱟᱡᱟᱣ ᱛᱮ ᱵᱟᱹᱱᱩᱜ ᱟᱱᱟ ᱥᱚᱨᱮᱱᱟᱜ ᱠᱟᱛᱷᱟ ᱫᱚ᱾ ᱛᱮᱦᱮᱧ ᱢᱟᱹᱡᱷᱤ ᱠᱚᱠᱚ ᱰᱟᱸᱰᱚᱢ ᱞᱮᱠᱚ ᱠᱷᱟᱱ ᱦᱚᱯᱚᱱ ᱠᱚ, ᱚᱱᱟ ᱫᱚ ᱢᱚᱬᱮ ᱢᱚᱠᱟ ᱰᱷᱚᱰᱟ ᱨᱮᱠᱚ ᱠᱟᱛᱷᱟ ᱠᱚ ᱛᱚᱯᱟᱭᱟ᱾ ᱛᱮᱦᱮᱧ ᱟᱯᱮ ᱵᱟᱨᱚ ᱵᱤᱫᱷᱩᱣᱟᱹ ᱠᱚᱢᱟ ᱠᱩᱴ ᱠᱩᱪᱨᱤ ᱯᱮ ᱤᱫᱤᱭᱟ, ᱛᱟᱹᱦᱩ ᱠᱮ ᱛᱟᱹᱦᱩ ᱦᱚᱲ ᱵᱟᱹᱭᱨᱤ ᱯᱮ ᱥᱟᱡᱟᱣᱮᱫ ᱠᱚᱣᱟ᱾ ᱛᱮᱦᱮᱧ ᱢᱟᱹᱡᱷᱤ ᱡᱩᱫᱤ ᱢᱤᱫᱴᱤᱡ ᱦᱚᱯᱚᱱᱮ ᱰᱟᱸᱰᱚᱢ ᱞᱮᱠᱤᱱ ᱠᱷᱟᱱ, ᱵᱷᱩᱞ ᱠᱤᱱ ᱥᱤᱠᱟᱹᱨ ᱮᱱ ᱠᱷᱟᱱ, ᱛᱮᱦᱮᱧ ᱡᱟᱦᱟᱸ ᱡᱟᱦᱟᱸ ᱠᱤᱱ ᱠᱷᱟᱹᱯᱟᱹᱨᱤᱭᱟᱹᱣ ᱠᱟᱱᱟ ᱠᱷᱟᱱ, ᱡᱟᱦᱟᱸ ᱡᱟᱦᱟᱸ ᱛᱟᱹᱠᱤᱱ ᱮᱴᱠᱮᱴᱚᱬᱮ ᱛᱟᱦᱮᱸ ᱠᱟᱱᱟ, ᱩᱱᱠᱤᱱ ᱟᱨ ᱢᱤᱫ ᱫᱤᱱ ᱦᱤᱞᱳᱜ ᱢᱤᱫ ᱫᱷᱟᱣ ᱛᱮ ᱫᱟᱲᱮ ᱞᱟᱹᱭ ᱵᱷᱮᱡᱟ ᱠᱤᱱᱟ, ᱢᱤᱫ ᱫᱷᱟᱣ ᱛᱮ ᱠᱟᱛᱷᱟ ᱵᱷᱤᱲᱟᱹᱣ ᱵᱷᱮᱡᱟ ᱠᱤᱱᱟ᱾ ᱱᱚᱜᱼᱚ ᱱᱚᱝᱠᱟᱱᱟᱜ ᱟᱹᱨᱤ ᱠᱚ ᱢᱤᱫ ᱫᱷᱟᱣ ᱛᱮ ᱵᱷᱮᱡᱟ ᱞᱮᱠᱤᱱ ᱠᱷᱟᱱ ᱟᱹᱠᱤᱱ ᱡᱟᱦᱟᱸ ᱛᱤᱱᱟᱹᱜ ᱢᱚᱱᱮ ᱨᱮ ᱨᱟᱜᱽ ᱨᱚᱥ ᱛᱟᱦᱮᱸ ᱠᱚᱜᱼᱟ, ᱱᱚᱣᱟ ᱠᱚ ᱠᱤᱱ ᱦᱤᱲᱤᱧᱟ ᱢᱮᱱᱛᱮ ᱱᱚᱣᱟ ᱰᱟᱸᱰᱚᱢ ᱟᱹᱨᱤ ᱫᱚ ᱢᱮᱱᱟᱜ ᱟᱠᱟᱫᱼᱟ᱾ ᱛᱮᱦᱮᱧ ᱥᱟᱞᱠᱷᱟᱱ ᱢᱩᱨᱢᱩᱣᱟᱜ ᱫᱚ ᱱᱚᱣᱟ ᱟᱹᱨᱤ ᱛᱟᱭ ᱵᱟᱹᱱᱩᱜ ᱟᱱᱟ᱾ ᱛᱮᱦᱮᱧ ᱫᱚ ᱟᱹᱛᱩ ᱪᱮᱫ ᱞᱮᱠᱟᱨᱮ ᱵᱤᱵᱟᱹᱫᱟᱭ, ᱫᱤᱥᱚᱢ ᱫᱤᱥᱚᱢ ᱪᱮᱫ ᱞᱮᱠᱟᱨᱮ ᱵᱷᱟᱜᱟᱭ, ᱛᱮᱦᱮᱧ ᱱᱚᱜᱼᱚ ᱱᱚᱣᱟ ᱠᱟᱱᱟ ᱪᱚᱠᱨᱟᱱᱛᱚ᱾ ᱛᱚ ᱚᱱᱟ ᱢᱩᱪᱟᱹᱫ ᱨᱮ ᱱᱮᱦᱚᱨ ᱛᱟᱦᱮᱱ ᱠᱟᱱᱟ, ᱢᱟᱹᱡᱷᱤ ᱠᱚ ᱡᱟᱦᱟᱸ ᱞᱮᱠᱟ ᱠᱚ ᱨᱚᱲ ᱟᱠᱟᱫᱼᱟ, ᱪᱮᱫ ᱡᱩᱫᱤ ᱮᱸᱜᱟᱛ ᱛᱚᱣᱟ ᱱᱩᱱᱩ ᱟᱠᱟᱫ ᱯᱮ, ᱵᱷᱚᱸᱡᱽ ᱫᱤᱥᱚᱢ ᱨᱮ ᱡᱟᱦᱟᱸ ᱛᱤᱱᱟᱹᱜ ᱜᱮ ᱱᱟᱦᱟᱜ ᱥᱟᱞᱠᱷᱟᱱ ᱥᱮᱛᱟ ᱠᱚᱯᱮ ᱵᱤᱲᱠᱟᱹᱣ ᱟᱹᱪᱩᱨᱚᱜ ᱠᱟᱱ, 20 ᱛᱟᱹᱨᱤᱠᱷ ᱢᱟᱲᱟᱝ ᱩᱢ ᱠᱟᱛᱮ ᱫᱮᱠᱷᱟᱣ ᱯᱮ᱾ ᱢᱟ ᱮᱱᱠᱷᱟᱱ ᱡᱚᱦᱟᱨ᱾